ᱥᱤᱫᱷᱳ ᱠᱟᱹᱱᱦᱩ ᱪᱟᱸᱫᱽ ᱵᱷᱟᱭᱨᱳ ᱦᱚᱦᱚ ᱞᱮᱫᱟ ᱠᱚ ᱦᱩᱞ ᱦᱩᱞ᱾ ᱥᱤᱫᱷᱳ ᱠᱟᱹᱱᱦᱩ ᱪᱟᱸᱫᱽ ᱵᱷᱟᱭᱨᱳ ᱦᱚᱦᱚ ᱞᱮᱫᱟ ᱠᱚ ᱦᱩᱞ ᱦᱩᱞ᱾ ᱟᱞᱚᱢ ᱛᱟᱦᱮᱱ ᱚᱢᱵᱟᱜ ᱡᱟᱯᱟᱜ ᱧᱩᱵᱩᱞ, ᱱᱚᱣᱟ ᱠᱟᱱ ᱛᱟᱢ ᱜᱮᱭᱟ ᱵᱚᱭᱦᱟ ᱢᱟᱨᱟᱝ ᱵᱷᱩᱞ, ᱱᱚᱣᱟ ᱠᱟᱱ ᱛᱟᱢ ᱜᱮᱭᱟ ᱵᱚᱭᱦᱟ ᱢᱟᱨᱟᱝ ᱵᱷᱩᱞ᱾ ᱡᱚᱦᱟᱨ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞ ᱮᱫᱟ ᱯᱨᱚᱫᱤᱯ ᱥᱚᱨᱮᱱ ᱵᱞᱚᱜ᱾ ᱛᱚ ᱜᱟᱛᱮ ᱠᱚ, ᱛᱤᱦᱤᱧᱟᱜ ᱢᱩᱫᱽᱫᱟ ᱟᱨ ᱛᱤᱦᱤᱧᱟᱜ ᱜᱟᱞᱢᱟᱨᱟᱣ ᱡᱟᱜᱟ ᱡᱩᱢᱤ ᱟᱨ ᱵᱚᱨᱛᱚᱢᱟᱱ ᱥᱚᱨᱠᱟᱨ ᱢᱟᱱᱚᱱᱤᱭᱟᱹ ᱦᱮᱢᱚᱱᱛ ᱥᱚᱨᱮᱱ ᱵᱟᱨᱮᱛᱮ ᱥᱮ ᱡᱷᱟᱲᱠᱷᱚᱸᱰ ᱥᱚᱨᱠᱟᱨ ᱵᱟᱨᱮᱛᱮ ᱢᱮᱱᱟᱜᱼᱟ᱾ ᱛᱚ ᱜᱟᱛᱮ ᱠᱚ, ᱚᱱᱟ ᱤᱭᱟᱹᱛᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ JSSC CGL ᱚᱠᱟ ᱞᱮᱠᱟ ᱫᱷᱟᱸᱫᱽᱞᱤ ᱪᱟᱞᱟᱜ ᱠᱟᱱᱟ ᱟᱨ ᱥᱟᱱᱟᱢᱟᱜ ᱱᱚᱠᱨᱤ ᱨᱮ ᱪᱮᱫ ᱞᱮᱠᱟ ᱯᱮᱯᱟᱨ ᱞᱤᱠ ᱦᱩᱭᱩᱜ ᱠᱟᱱᱟ, ᱠᱤᱨᱤᱧ ᱟᱹᱠᱷᱨᱤᱧᱚᱜ ᱠᱟᱱᱟ, ᱛᱚ ᱚᱱᱟ ᱠᱚ ᱵᱟᱨᱮ ᱛᱮᱜᱮ ᱢᱮᱱᱟᱜᱼᱟ᱾ ᱛᱚ ᱚᱱᱟ ᱤᱭᱟᱹᱛᱮ ᱟᱥᱚᱜ ᱠᱟᱹᱱᱟᱹᱧ ᱟᱯᱮ ᱯᱮ ᱠᱩᱥᱤᱭᱟᱜᱼᱟ ᱱᱟᱦᱟᱜ᱾ ᱡᱟᱜᱟ ᱡᱩᱢᱤ ᱵᱟᱵᱚᱱ ᱟᱹᱠᱷᱨᱤᱧ ᱡᱚᱢᱟ, ᱫᱩᱠ ᱵᱟᱵᱚᱱ ᱟᱝᱜᱽᱨᱟᱣ ᱡᱚᱝᱟ᱾ ᱡᱟᱜᱟ ᱡᱩᱢᱤ ᱵᱟᱵᱚᱱ ᱟᱹᱠᱷᱨᱤᱧ ᱡᱚᱢᱟ, ᱫᱩᱠ ᱵᱟᱵᱚᱱ ᱟᱝᱜᱽᱨᱟᱣ ᱡᱚᱝᱟ᱾ ᱡᱟᱜᱟ ᱡᱩᱢᱤ ᱦᱟᱯᱲᱟᱢ ᱠᱚᱠᱚ ᱡᱚᱜᱟᱣ ᱞᱮᱫᱟ ᱟᱵᱚ ᱞᱟᱹᱜᱤᱫ᱾ ᱡᱟᱜᱟ ᱡᱩᱢᱤ ᱦᱟᱯᱲᱟᱢ ᱠᱚᱠᱚ ᱡᱚᱜᱟᱣ ᱞᱮᱫᱟ ᱟᱵᱚ ᱞᱟᱹᱜᱤᱫ᱾ ᱟᱵᱚ ᱦᱚᱸᱵᱚᱱ ᱡᱚᱜᱟᱣ ᱢᱟ ᱦᱚᱯᱚᱱ ᱠᱚ ᱞᱟᱹᱜᱤᱫ᱾ ᱟᱵᱚ ᱦᱚᱸᱵᱚᱱ ᱡᱚᱜᱟᱣ ᱢᱟ ᱦᱚᱯᱚᱱ ᱠᱚ ᱞᱟᱹᱜᱤᱫ᱾ ᱦᱮᱸ ᱜᱟᱛᱮ ᱠᱚ, ᱥᱟᱹᱨᱤ ᱜᱮᱯᱮ ᱟᱸᱡᱚᱢ ᱠᱮᱫᱟ᱾ ᱛᱚᱵᱮ ᱫᱮᱞᱟ ᱞᱟᱦᱟ ᱥᱮᱫ ᱵᱷᱤᱰᱤᱭᱳ ᱨᱮᱵᱚᱱ ᱧᱮᱞ ᱠᱟᱜ ᱞᱟᱹᱜᱤᱫ᱾ ᱧᱩᱛᱩᱢ ᱪᱮᱫ ᱛᱟᱢ? ᱵᱟᱵᱩᱫᱷᱚᱱ ᱴᱩᱰᱩ᱾ ᱵᱟᱵᱩᱫᱷᱚᱱ ᱡᱤ, ᱧᱮᱞ ᱢᱮ᱾ ᱵᱚᱞᱮ ᱱᱚᱣᱟ ᱫᱚ ᱧᱮᱞ ᱞᱮᱠᱷᱟᱱ ᱵᱚᱞᱮ ᱱᱚᱣᱟ ᱫᱚ ᱥᱚᱨᱠᱟᱨᱟᱜ ᱞᱟᱯᱚᱨᱣᱟᱦᱤ ᱠᱟᱱᱟ᱾ ᱯᱩᱨᱟᱹ ᱱᱚᱣᱟ ᱥᱤᱥᱴᱮᱢ ᱜᱮ ᱵᱮᱠᱟᱨ ᱜᱮᱭᱟ᱾ ᱱᱚᱣᱟ ᱤᱭᱟᱹᱛᱮ ᱵᱮᱠᱟᱨᱤᱧ ᱢᱮᱛᱟᱜᱼᱟ, ᱵᱚᱞᱮ ᱟᱵᱚ ᱫᱚ ᱟᱹᱰᱤ ᱨᱮᱸᱜᱮᱡ ᱜᱮᱭᱟ ᱵᱚᱱ᱾ ᱵᱷᱮᱠᱮᱱᱥᱤ ᱩᱰᱩᱠᱚᱜ ᱠᱟᱱᱟ, ᱟᱵᱚ ᱵᱚᱱ ᱯᱮᱨᱮᱡ ᱮᱫᱟ, ᱚᱱᱟ ᱨᱮ ᱛᱷᱚᱲᱟ ᱜᱟᱱ ᱯᱚᱭᱥᱟ ᱯᱮ ᱦᱩᱭᱩᱜ ᱠᱟᱱᱟ, ᱥᱟᱶᱛᱮ ᱟᱵᱚᱣᱟᱜ ᱥᱮᱱᱴᱟᱨ ᱯᱟᱲᱟᱜ ᱠᱟᱱᱟ ᱥᱟᱺᱜᱤᱧ ᱥᱟᱺᱜᱤᱧ, ᱯᱟᱴᱱᱟ ᱨᱮ ᱯᱟᱲᱟᱜ ᱠᱟᱱᱟ, ᱨᱟᱸᱪᱤ ᱨᱮ ᱯᱟᱲᱟᱜ ᱠᱟᱱᱟ, ᱥᱮ ᱟᱢ ᱫᱚ ᱵᱩᱡᱷᱟᱹᱣ ᱢᱮ 100 ᱠᱤᱞᱳᱢᱤᱴᱟᱨ ᱥᱟᱺᱜᱤᱧ᱾ ᱛᱚ ᱧᱮᱞ ᱢᱮ, ᱤᱱᱟᱹᱜ ᱢᱮᱦᱱᱚᱛ ᱠᱟᱛᱮ ᱟᱵᱚ ᱵᱚᱱ ᱛᱮᱭᱟᱨᱮᱫᱟ, ᱚᱞᱚᱜ ᱯᱟᱲᱦᱟᱜ ᱠᱟᱱᱟ ᱵᱚᱱ, ᱟᱵᱚᱨᱮᱱ ᱜᱚᱜᱚ ᱵᱟᱵᱟ ᱜᱟᱹᱭ ᱰᱟᱝᱨᱟ ᱟᱹᱠᱷᱨᱤᱧ ᱠᱟᱛᱮ ᱥᱮ ᱟᱭᱢᱟ ᱞᱮᱠᱟᱱᱟᱜ ᱠᱚᱥᱴᱚ ᱥᱟᱦᱟᱣ ᱠᱟᱛᱮ, ᱟᱠᱚ ᱵᱟᱝ ᱡᱚᱢ ᱠᱟᱛᱮ ᱟᱵᱚ ᱠᱚ ᱠᱩᱞᱟᱹᱣᱮᱫ ᱵᱚᱱᱟ ᱟᱨ ᱠᱚ ᱚᱞ ᱯᱟᱲᱦᱟᱣ ᱦᱚᱪᱚᱭᱮᱫ ᱵᱚᱱᱟ, ᱟᱨ ᱢᱤᱫᱴᱮᱱ ᱱᱚᱠᱨᱤ ᱨᱮᱱᱟᱜ ᱵᱷᱮᱠᱮᱱᱥᱤ ᱵᱚᱱ ᱯᱮᱨᱮᱡ ᱮᱫᱟ ᱟᱨ ᱚᱞᱚᱜ ᱞᱟᱹᱜᱤᱫ ᱵᱚᱱ ᱪᱟᱞᱟᱜ ᱠᱟᱱᱟ ᱥᱟᱺᱜᱤᱧ ᱥᱟᱺᱜᱤᱧ, ᱟᱨ ᱮᱠᱡᱟᱢ ᱵᱚᱱ ᱚᱞ ᱮᱫᱟ, ᱟᱨ ᱮᱠᱡᱟᱢ ᱚᱞ ᱥᱟᱹᱛ ᱠᱟᱛᱮ ᱚᱲᱟᱜ ᱫᱚ ᱦᱟᱸᱜ ᱵᱟᱢ ᱛᱤᱭᱟᱹᱜ ᱠᱟᱫᱟ, ᱰᱟᱦᱟᱨ ᱨᱮᱜᱮ ᱢᱮᱱᱟᱜ ᱢᱮᱭᱟ ᱟᱨᱮᱢ ᱵᱟᱲᱟᱭ ᱠᱟᱱᱟ ᱵᱚᱞᱮ ᱯᱮᱯᱟᱨ ᱨᱟᱹᱫ ᱮᱱᱟ᱾ ᱥᱮ ᱵᱟᱝ? ᱯᱮᱯᱟᱨ ᱨᱟᱹᱫ ᱮᱱᱟ, ᱟᱹᱰᱤ ᱟᱸᱥ ᱠᱟᱛᱮᱢ ᱚᱞ ᱞᱮᱫᱟ, ᱥᱮ ᱚᱠᱚᱭ ᱫᱚᱠᱚ ᱢᱮᱱᱟ ᱱᱤᱭᱟᱹ ᱫᱚᱢ ᱫᱚ ᱦᱟᱸᱜ ᱟᱹᱰᱤ ᱢᱚᱡᱽ ᱜᱤᱧ ᱚᱞ ᱠᱟᱫᱟ, ᱥᱚᱢᱵᱷᱚᱵᱚᱱᱟ ᱢᱮᱱᱟᱜᱼᱟ ᱵᱚᱞᱮ ᱤᱧ ᱱᱚᱠᱨᱤ ᱦᱩᱭᱩᱜ ᱛᱤᱧᱟᱹ᱾ ᱚᱱᱟ ᱟᱥ ᱨᱮᱠᱚ ᱛᱟᱦᱮᱱ ᱠᱟᱱᱟ᱾ ᱟᱨ ᱫᱚᱥᱟᱨ ᱛᱮᱥᱟᱨ ᱜᱮ ᱵᱩᱡᱷᱟᱹᱣ ᱮᱫᱟ ᱵᱟᱝᱢᱟ ᱯᱮᱯᱟᱨ ᱫᱚ ᱞᱤᱠ ᱮᱱᱟ᱾ ᱛᱚ ᱱᱚᱜᱼᱚ ᱱᱚᱝᱠᱟ ᱧᱮᱞ ᱞᱮᱠᱟᱛᱮ ᱵᱚᱞᱮ ᱟᱵᱚ ᱟᱹᱰᱤ ᱠᱟᱡᱟᱠ ᱠᱚ ᱫᱟᱵᱟᱣᱮᱫ ᱵᱚᱱᱟ, ᱥᱮ ᱟᱹᱰᱤ ᱠᱟᱡᱟᱠ ᱱᱚᱰᱮ ᱠᱚ ᱞᱮᱞᱦᱟ ᱠᱚ ᱵᱮᱱᱟᱣ ᱟᱠᱟᱫ ᱵᱚᱱᱟ᱾ ᱵᱚᱞᱮ ᱟᱵᱚᱣᱟᱜ ᱡᱷᱟᱲᱠᱷᱚᱸᱰ, ᱟᱵᱚᱣᱟᱜ ᱨᱟᱡᱽ, ᱟᱵᱚᱣᱟᱜ ᱥᱚᱨᱠᱟᱨ ᱵᱚᱱ ᱢᱮᱱᱫᱟ, ᱛᱚ ᱚᱠᱚᱨ ᱛᱤᱱᱟᱹᱜ ᱱᱚᱠᱨᱤ ᱵᱚᱱ ᱧᱟᱢ ᱮᱫᱟ? ᱦᱮᱢᱚᱱᱛ ᱥᱚᱨᱮᱱ, ᱢᱟᱱᱚᱱᱤᱭᱚ ᱢᱩᱠᱷᱭᱚᱢᱚᱱᱛᱨᱤ ᱦᱮᱢᱚᱱᱛ ᱥᱚᱨᱮᱱ ᱡᱤ ᱢᱮᱱᱮᱫ ᱛᱟᱦᱮᱱᱟ ᱵᱚᱞᱮ ᱰᱷᱮᱨ ᱥᱮ ᱰᱷᱮᱨ ᱱᱚᱠᱨᱤᱧ ᱮᱢᱟ ᱯᱮᱭᱟ, ᱥᱮ ᱵᱮᱨᱳᱡᱽᱜᱟᱨᱤ ᱵᱷᱟᱛᱟᱧ ᱮᱢᱟ ᱯᱮᱭᱟ᱾ ᱚᱠᱟᱭᱮᱱᱟ ᱵᱮᱨᱳᱡᱽᱜᱟᱨᱤ ᱵᱷᱟᱛᱟ? ᱚᱠᱟᱭᱮᱱᱟ ᱱᱚᱠᱨᱤ ᱪᱟᱹᱠᱨᱤ? ᱚᱠᱚᱨ ᱛᱤᱱᱟᱹᱜ ᱮ ᱧᱟᱢ ᱮᱫᱟ? ᱠᱷᱟᱹᱞᱤ ᱯᱮᱯᱟᱨ ᱞᱤᱠᱚᱜ ᱠᱟᱱᱟ᱾ ᱟᱨ ᱱᱚᱠᱨᱤ ᱢᱟᱱᱞᱮ ᱜᱟᱹᱞᱛᱤ ᱛᱮᱦᱚᱸ ᱩᱰᱩᱠᱚᱜ ᱠᱟᱱ ᱠᱷᱟᱡ ᱪᱮᱫ ᱪᱤᱠᱟᱹᱜ ᱠᱟᱱᱟ? ᱱᱚᱰᱮ ᱵᱟᱦᱨᱮ ᱨᱮᱱ ᱦᱚᱲ ᱠᱚ ᱦᱮᱡ ᱯᱮᱨᱮᱡᱚᱜ ᱠᱟᱱᱟ᱾ ᱡᱟᱦᱟᱱᱟᱜ ᱱᱚᱰᱮᱱᱟᱜ ᱱᱤᱛᱤ ᱱᱤᱭᱚᱢ ᱜᱮ ᱵᱟᱹᱱᱩᱜᱼᱟ ᱡᱚᱭᱮᱱᱤᱝ ᱞᱟᱹᱜᱤᱫ, ᱮᱠᱫᱚᱢ ᱵᱟᱦᱨᱮ ᱨᱮᱱ ᱠᱚ ᱦᱮᱡ ᱯᱮᱨᱮᱡᱚᱜ ᱠᱟᱱᱟ᱾ ᱱᱚᱰᱮᱱᱟᱜ ᱧᱮᱞ ᱢᱮ, ᱥᱤᱴ ᱠᱚ ᱟᱹᱠᱷᱨᱤᱧ ᱮᱫᱟ, ᱱᱚᱰᱮᱱᱟᱜ ᱯᱮᱯᱟᱨ ᱞᱤᱠᱚᱜ ᱠᱟᱱᱟ᱾ ᱛᱚ ᱟᱵᱚ ᱡᱷᱟᱲᱠᱷᱚᱸᱰ ᱨᱮᱱ ᱭᱩᱣᱟ ᱯᱟᱲᱦᱟᱜ ᱞᱮᱠᱷᱟ ᱦᱚᱲ ᱚᱠᱟ ᱛᱮᱵᱚᱱ ᱪᱟᱞᱟᱜᱼᱟ? ᱟᱵᱚ ᱪᱮᱫ ᱵᱚᱱ ᱪᱤᱠᱟᱹᱭᱟ? ᱟᱵᱚ ᱠᱷᱟᱹᱞᱤ ᱟᱵᱚ ᱧᱮᱞ ᱢᱮ, ᱵᱟᱦᱨᱮ ᱫᱤᱥᱚᱢ ᱪᱟᱞᱟᱣ ᱠᱟᱛᱮ ᱟᱵᱚ ᱵᱚᱱ ᱨᱳᱡᱽᱜᱟᱨ ᱠᱟᱱᱟ, ᱚᱸᱰᱮ ᱦᱚᱲᱟᱜ ᱜᱩᱞᱟᱢ ᱨᱮᱵᱚᱱ ᱛᱟᱦᱮᱱ ᱠᱟᱱᱟ᱾ ᱟᱨ ᱱᱚᱸᱰᱮ ᱦᱚᱸ ᱦᱮᱡ ᱠᱟᱛᱮ ᱟᱵᱚ ᱦᱚᱲ, ᱮᱴᱟᱜ ᱡᱟᱹᱛ ᱦᱮᱡ ᱠᱟᱛᱮ, ᱵᱟᱦᱨᱮ ᱨᱮᱱ ᱦᱚᱲ ᱦᱮᱡ ᱠᱟᱛᱮ ᱱᱚᱸᱰᱮ ᱦᱚᱸ ᱜᱩᱞᱟᱢ ᱨᱮᱠᱚ ᱵᱮᱱᱟᱣ ᱵᱚᱱ ᱠᱟᱱᱟ᱾ ᱛᱚ ᱟᱵᱚ ᱫᱚ ᱚᱠᱟ ᱨᱮᱵᱚᱱ ᱡᱤᱣᱮᱫᱚᱜᱼᱟ? ᱵᱟᱦᱨᱮ ᱪᱟᱞᱟᱣ ᱠᱟᱛᱮ ᱦᱚᱸ ᱜᱩᱞᱟᱢ ᱨᱮ, ᱟᱨ ᱱᱚᱸᱰᱮ ᱦᱚᱸ ᱟᱵᱚᱣᱟᱜ ᱡᱟᱭᱜᱟ ᱨᱮᱦᱚᱸ ᱟᱵᱚ ᱜᱮ ᱜᱩᱞᱟᱢ ᱨᱮ᱾ ᱛᱚ ᱟᱵᱚ ᱵᱟᱝ ᱫᱚ ᱱᱚᱠᱨᱤ ᱵᱚᱱ ᱧᱟᱢᱮᱫ, ᱵᱟᱝ ᱫᱚ ᱨᱳᱡᱽᱜᱟᱨ ᱵᱚᱱ ᱧᱟᱢᱮᱫ, ᱪᱮᱫ ᱨᱮᱜᱮ ᱵᱟᱹᱱᱩᱜ ᱵᱚᱱᱟ᱾ ᱛᱚ ᱤᱧ ᱫᱩᱧ ᱢᱮᱱᱟ ᱵᱚᱞᱮ ᱯᱩᱨᱟᱹᱯᱩᱨᱤ ᱱᱚᱣᱟ ᱫᱚ ᱥᱤᱥᱴᱮᱢ ᱜᱮ ᱵᱮᱠᱟᱨ ᱜᱮᱭᱟ᱾ ᱟᱨ ᱚᱠᱟ ᱥᱚᱨᱠᱟᱨ ᱢᱮᱱᱟᱜ, ᱢᱟᱱᱚᱱᱤᱭᱟ ᱦᱮᱢᱚᱱᱛ ᱥᱚᱨᱮᱱ ᱡᱤᱭᱟᱜ ᱥᱚᱨᱠᱟᱨ, ᱱᱚᱣᱟ ᱫᱚ ᱯᱩᱨᱟᱹ ᱵᱮᱠᱟᱨ ᱜᱮᱭᱟ᱾ ᱛᱮ ᱱᱚᱣᱟ ᱞᱮᱠᱟᱛᱮ ᱡᱟᱦᱟᱱᱟᱜ ᱨᱳᱡᱽᱜᱟᱨ ᱜᱮ ᱥᱟᱹᱦᱤ ᱨᱩᱯ ᱛᱮ ᱵᱟᱝ ᱧᱟᱢᱚᱜ ᱠᱟᱱᱟ᱾ ᱛᱮ ᱱᱤᱛᱚᱜ ᱩᱢᱮᱨ ᱯᱟᱨᱚᱢᱚᱜ ᱠᱟᱱᱟ, ᱡᱮᱥᱮ ᱱᱤᱨᱢᱚᱞ ᱫᱟᱭ ᱢᱮᱱ ᱠᱮᱫᱟ, ᱵᱚᱦᱚᱜ ᱩᱵ ᱪᱮᱰᱮᱜ ᱠᱟᱱᱟ, ᱚᱠᱚᱭ ᱦᱳᱥᱴᱮᱞ ᱨᱮ ᱛᱟᱦᱮᱸ ᱛᱟᱦᱮᱸ ᱛᱮᱠᱚ ᱛᱟᱦᱮᱸ ᱦᱟᱲᱟᱢ ᱩᱛᱟᱹᱨᱚᱜ ᱠᱟᱱᱟ, ᱚᱱᱟ ᱥᱛᱷᱤᱛᱤ ᱦᱟᱹᱵᱤᱡ ᱦᱩᱭᱩᱜ ᱠᱟᱱᱟ, ᱞᱮᱠᱤᱱ ᱮᱱᱨᱮᱦᱚᱸ ᱱᱚᱠᱨᱤ ᱵᱟᱠᱚ ᱩᱰᱩᱠ ᱫᱟᱲᱮᱭᱟᱜ ᱠᱟᱱᱟ᱾ ᱱᱚᱣᱟ ᱫᱚ ᱥᱚᱨᱠᱟᱨᱟᱜ ᱟᱹᱰᱤ ᱢᱟᱨᱟᱝ ᱞᱟᱯᱚᱨᱣᱟᱦᱤ ᱠᱟᱱᱟ᱾ ᱟᱪᱪᱷᱟ ᱫᱟ, ᱡᱟᱦᱟᱸ ᱱᱚᱰᱮ ᱟᱯᱮ ᱴᱤ ᱥᱟᱨᱴ ᱨᱮ ᱦᱟᱸᱜ ᱚᱞ ᱢᱮᱱᱟᱜ ᱛᱟᱯᱮᱭᱟ, ᱡᱚᱛᱚ ᱜᱮ ᱱᱤᱛᱚᱜ ᱟᱯᱮ ᱦᱚᱨᱚᱜ ᱠᱟᱫᱟ, ᱡᱟᱭᱜᱟ ᱵᱟᱵᱚᱱ ᱟᱹᱠᱷᱨᱤᱧᱟ, ᱫᱩᱠ ᱵᱟᱵᱚᱱ ᱟᱝᱜᱽᱨᱟᱣᱟ᱾ ᱫᱩᱠ ᱵᱟᱵᱚᱱ ᱟᱝᱜᱽᱨᱟᱣᱟ᱾ ᱟᱨ ᱱᱚᱣᱟ ᱦᱚᱛᱮ ᱛᱮ ᱱᱤᱛ ᱵᱚᱞᱮ ᱱᱚᱣᱟ ᱱᱤᱛ ᱱᱚᱣᱟ ᱴᱤ ᱥᱟᱨᱴ ᱡᱟᱦᱟᱸ, ᱱᱚᱣᱟ ᱫᱚ ᱟᱯᱮ ᱱᱤᱛ ᱫᱤᱥᱚᱢ ᱦᱚᱲ ᱯᱮ ᱦᱟᱹᱴᱤᱧ ᱨᱮᱱᱟᱜ ᱯᱮ ᱜᱚᱴᱟᱭᱮᱫᱟ ᱥᱮ ᱪᱮᱫ ᱞᱮᱠᱟ ᱵᱚᱞᱮ? ᱟᱨ ᱪᱮᱫ ᱱᱤᱛ ᱡᱩᱣᱟᱹᱱ ᱠᱚ ᱪᱮᱫ ᱥᱟᱸᱫᱮᱥ ᱮᱢ ᱮᱢᱟ ᱠᱚᱣᱟ? ᱵᱚᱞᱮ ᱱᱚᱣᱟ ᱜᱟᱸᱡᱤ ᱚᱠᱟ ᱟᱞᱮ ᱞᱮ ᱪᱷᱟᱯᱟ ᱦᱚᱪᱚ ᱟᱠᱟᱫ, ᱱᱚᱣᱟ ᱨᱮ ᱚᱞ ᱠᱟᱱᱟ ᱞᱟᱦᱟᱨᱮ, ᱡᱟᱭᱜᱟ ᱵᱟᱵᱚᱱ ᱟᱹᱠᱷᱨᱤᱧᱟ, ᱫᱩᱠ ᱵᱟᱵᱚᱱ ᱟᱝᱜᱽᱨᱟᱣᱟ᱾ ᱛᱟᱭᱱᱚᱢ ᱨᱮ ᱚᱞ ᱠᱟᱱᱟ, ᱡᱟᱭᱜᱟ ᱡᱩᱢᱤ ᱦᱟᱯᱲᱟᱢ ᱠᱚ ᱡᱚᱜᱟᱣ ᱟᱠᱟᱫ ᱟᱵᱚ ᱞᱟᱹᱜᱤᱫ, ᱟᱵᱚ ᱵᱚᱱ ᱡᱚᱜᱟᱣ ᱫᱚᱦᱚᱭ ᱦᱚᱯᱚᱱ ᱞᱟᱹᱜᱤᱫ᱾ ᱱᱚᱣᱟ ᱜᱟᱸᱡᱤ ᱦᱚᱨᱚᱜ ᱠᱟᱛᱮ ᱥᱮ ᱱᱚᱣᱟ ᱴᱤ ᱥᱟᱨᱴ ᱦᱚᱨᱚᱜ ᱠᱟᱛᱮ ᱵᱟᱜᱟᱞ ᱨᱮᱜᱮ ᱦᱩᱭᱩᱜ ᱠᱟᱱᱟ ᱠᱟᱞᱦᱟᱡᱩᱨ ᱟᱹᱛᱩ ᱨᱮ, ᱚᱠᱟ ᱫᱚ ᱟᱹᱰᱤ ᱯᱷᱮᱢᱟᱥ ᱴᱩᱨᱱᱟᱢᱮᱱᱴ ᱵᱚᱞ ᱜᱟᱛᱮᱜ᱾ ᱛᱚ ᱚᱸᱰᱮ ᱪᱟᱞᱟᱣ ᱠᱟᱛᱮ ᱟᱞᱮ ᱫᱤᱥᱚᱢ ᱦᱚᱲ ᱥᱮ ᱡᱟᱦᱟᱸ ᱨᱮᱜᱮ ᱱᱚᱣᱟ ᱴᱤ ᱥᱟᱨᱴ ᱦᱚᱨᱚᱜ ᱠᱟᱛᱮ ᱟᱞᱮ ᱫᱤᱥᱚᱢ ᱦᱚᱲ ᱴᱷᱮᱱ ᱱᱚᱣᱟ ᱥᱚᱝᱠᱮᱛ ᱯᱳᱸᱣᱪᱷᱟᱣ ᱞᱮ ᱢᱮᱱᱫᱟ, ᱥᱮᱴᱮᱨ ᱞᱮ ᱢᱮᱱᱫᱟ ᱱᱚᱣᱟ ᱥᱟᱸᱫᱮᱥ, ᱵᱟᱝᱢᱟ ᱡᱟᱭᱜᱟ ᱫᱚ ᱦᱟᱯᱲᱟᱢ ᱠᱚᱠᱚ ᱫᱚᱦᱚ ᱟᱹᱜᱩ ᱟᱠᱟᱫ ᱵᱚᱱᱟ, ᱚᱱᱟ ᱡᱟᱭᱜᱟ ᱡᱩᱢᱤ ᱵᱟᱝ ᱟᱹᱠᱷᱨᱤᱧ ᱡᱟᱹᱨᱩᱲᱟ, ᱟᱵᱚᱨᱮᱱ ᱦᱟᱯᱲᱟᱢ, ᱟᱵᱚᱨᱮᱱ ᱦᱚᱯᱚᱱ ᱞᱟᱹᱜᱤᱫ ᱫᱚᱦᱚ ᱡᱚᱜᱟᱣ ᱡᱟᱹᱨᱩᱲᱟ᱾ ᱪᱮᱫᱟᱜ ᱛᱮ ᱞᱟᱦᱟᱛᱮ ᱚᱠᱟ ᱟᱵᱚ ᱦᱟᱲᱟᱢ ᱵᱟᱲ ᱠᱚ ᱞᱟᱹᱭ ᱵᱟᱲᱟᱣᱟᱹᱧᱟ, ᱵᱚᱞᱮ ᱩᱱ ᱡᱚᱠᱷᱟᱡ ᱫᱚ ᱯᱮᱱᱴ ᱦᱚᱸ ᱵᱟᱝ ᱠᱩᱞᱟᱹᱜ ᱠᱟᱱ ᱛᱟᱦᱮᱱᱟ, ᱚᱠᱟ ᱵᱷᱤᱛᱤᱨ ᱨᱮᱵᱚᱱ ᱯᱮᱱᱴ ᱵᱚᱱ ᱦᱚᱨᱚᱜ ᱮᱫ ᱠᱟᱱ, ᱚᱱᱟ ᱯᱮᱱᱴ ᱦᱚᱸ ᱵᱟᱝ ᱠᱩᱞᱟᱹᱜ ᱠᱟᱱ ᱛᱟᱦᱮᱱᱟ᱾ ᱩᱱ ᱡᱚᱠᱷᱟᱡ ᱫᱚ ᱰᱤᱸᱜᱟᱱᱟ ᱦᱚᱸ ᱵᱟᱝ ᱛᱟᱦᱮᱱ ᱠᱟᱱ ᱛᱟᱦᱮᱱᱟ᱾ ᱩᱱ ᱡᱚᱠᱷᱟᱡ ᱠᱷᱟᱹᱞᱤ ᱡᱚᱨᱢᱚᱴ ᱵᱷᱟᱜᱽᱣᱟᱜ ᱠᱟᱱ ᱛᱟᱦᱮᱱᱟ ᱠᱚ, ᱵᱷᱟᱜᱽᱣᱟ᱾ ᱵᱷᱟᱜᱽᱣᱟ ᱢᱚᱛᱞᱚᱵ ᱵᱚᱞᱮ ᱱᱚᱣᱟ ᱱᱟᱠᱷᱟ ᱦᱚᱸ ᱧᱮᱞᱚᱜ ᱟᱨ ᱱᱚᱣᱟ ᱱᱟᱠᱷᱟ ᱦᱚᱸ ᱧᱮᱞᱚᱜ, ᱠᱷᱟᱹᱞᱤ ᱥᱟᱢᱱᱮ ᱟᱨ ᱛᱟᱭᱱᱚᱢ ᱠᱚ ᱫᱟᱱᱟᱝ ᱮᱫ ᱛᱟᱦᱮᱱᱟ᱾ ᱛᱚ ᱩᱱ ᱡᱚᱠᱷᱟᱡ ᱵᱩᱡᱷᱟᱹᱣ ᱢᱮ, ᱤᱱᱟᱹᱜ ᱵᱟᱝ ᱠᱩᱞᱟᱹᱜ ᱠᱟᱱ ᱛᱟᱦᱮᱱᱟ, ᱪᱟᱯᱚᱞ ᱠᱚ ᱵᱟᱝ ᱛᱟᱦᱮᱱ ᱛᱟᱠᱚ ᱠᱟᱱ ᱛᱟᱦᱮᱱᱟ, ᱢᱤᱫᱴᱮᱡ ᱪᱟᱣᱞᱮ ᱪᱟᱥᱚᱜ ᱵᱟᱝ ᱦᱩᱭᱩᱜ ᱠᱟᱱ ᱛᱟᱦᱮᱱᱟ᱾ ᱩᱱ ᱡᱚᱠᱷᱟᱡ ᱡᱟᱱᱦᱮ ᱠᱚ ᱡᱚᱢᱮᱫ ᱠᱟᱱ ᱛᱟᱦᱮᱱᱟ, ᱥᱟᱢᱟ ᱜᱷᱟᱥ ᱠᱚᱠᱚ ᱡᱚᱢᱮᱫ ᱠᱟᱱ ᱛᱟᱦᱮᱱᱟ, ᱢᱟᱛᱠᱚᱢ ᱞᱟᱴᱷᱟ ᱠᱚ ᱡᱚᱢᱮᱫ ᱠᱟᱱ ᱛᱟᱦᱮᱱᱟ, ᱪᱟᱣᱞᱮ ᱠᱚ ᱫᱟᱠᱟᱭᱮᱫ ᱛᱟᱦᱮᱱᱟ, ᱯᱷᱤᱨ ᱚᱱᱟ ᱨᱮᱠᱚ ᱛᱟᱥᱮ ᱨᱚᱦᱚᱲᱮᱫ ᱛᱟᱦᱮᱱᱟ, ᱮᱥᱠᱮ ᱵᱟᱫ ᱟᱨᱠᱚ ᱫᱟᱠᱟᱭᱮᱫ ᱛᱟᱦᱮᱱᱟ, ᱫᱟᱜ ᱢᱟᱹᱰᱤ ᱠᱚ ᱧᱩᱭᱮᱫ ᱛᱟᱦᱮᱱᱟ᱾ ᱤᱱᱟᱹᱜ ᱠᱚᱥᱴᱚ ᱛᱮᱠᱚ ᱡᱤᱣᱮᱫ ᱮᱱᱟ ᱟᱵᱚᱨᱮᱱ ᱦᱟᱯᱲᱟᱢ, ᱞᱮᱠᱤᱱ ᱟᱠᱚᱣᱟᱜ ᱡᱟᱭᱜᱟ ᱫᱚ ᱵᱟᱠᱚ ᱟᱹᱠᱷᱨᱤᱧ ᱞᱮᱫᱟ᱾ ᱟᱨ ᱱᱤᱛᱚᱜ ᱧᱮᱞ ᱢᱮ, ᱛᱤᱨᱮ ᱱᱚᱜᱼᱚᱭ ᱜᱷᱟᱹᱲᱤ ᱵᱚᱱ ᱦᱚᱨᱚᱜ ᱮᱫᱟ, ᱡᱟᱸᱜᱟ ᱨᱮ ᱯᱟᱱᱟᱦᱤ ᱵᱚᱱ ᱦᱚᱨᱚᱜ ᱮᱫᱟ, ᱤᱱᱟᱹᱜ ᱰᱷᱮᱨ ᱡᱤᱱᱥ ᱵᱚᱱ ᱦᱚᱨᱚᱜ ᱮᱫᱟ, ᱡᱚᱛᱚᱣᱟᱜ ᱠᱤᱪᱨᱤᱡ ᱠᱩᱞᱟᱹᱜ ᱠᱟᱱ ᱛᱟᱵᱚᱱᱟ᱾ ᱧᱮᱞ ᱢᱮ, ᱦᱮᱨᱳ ᱠᱟᱴᱤᱝ ᱯᱩᱨᱟᱹ, ᱜᱩᱪᱩ ᱠᱚ ᱯᱩᱨᱟᱹ ᱵᱚᱱ ᱥᱮᱵᱷᱤᱝ ᱮᱫᱟ, ᱡᱚᱛᱚᱣᱟᱜ ᱠᱩᱞᱟᱹᱜ ᱠᱟᱱ ᱛᱟᱵᱚᱱᱟ, ᱡᱚᱛᱚ ᱪᱟᱞᱟᱣ ᱠᱟᱛᱮ ᱤᱭᱟᱹ ᱨᱮ ᱯᱚᱭᱥᱟ ᱮᱢ ᱠᱟᱛᱮ ᱵᱚᱱ ᱡᱚᱛᱚ ᱵᱚᱱ ᱪᱤᱠᱟᱹᱭᱮᱫᱟ᱾ ᱞᱮᱠᱤᱱ ᱮᱱᱨᱮᱦᱚᱸ ᱟᱵᱚ ᱪᱮᱫ ᱵᱚᱱ ᱪᱤᱠᱟᱹᱭᱮᱫᱟ? ᱡᱟᱭᱜᱟ ᱵᱚᱱ ᱟᱹᱠᱷᱨᱤᱧ ᱮᱫᱟ᱾ ᱢᱤᱫ ᱫᱤᱱ ᱦᱤᱞᱳᱜ ᱚᱱᱟ ᱱᱚᱵᱚᱛ ᱦᱤᱡᱩᱜᱼᱟ, ᱵᱚᱞᱮ ᱟᱵᱚᱣᱟᱜ ᱚᱲᱟᱜ ᱪᱮᱛᱟᱱ ᱨᱮᱱᱟᱜ ᱦᱚᱸ ᱡᱟᱭᱜᱟ ᱟᱹᱠᱷᱨᱤᱧᱚᱜᱼᱟ᱾ ᱟᱢᱮᱢ ᱚᱲᱟᱜ ᱠᱮᱫᱟ ᱢᱤᱫ ᱢᱟᱦᱞᱟ, ᱚᱱᱟ ᱪᱮᱛᱟᱱ ᱨᱮ ᱦᱚᱲᱮ ᱚᱲᱟᱜᱟ ᱟᱨᱦᱚᱸ, ᱚᱸᱰᱮᱱᱟᱜ ᱡᱟᱭᱜᱟ ᱦᱚᱸ ᱟᱹᱠᱷᱨᱤᱧᱚᱜᱼᱟ᱾ ᱚᱱᱠᱟᱱ ᱫᱤᱱ ᱦᱤᱡᱩᱜᱼᱟ᱾ ᱵᱟᱡᱟᱨ ᱵᱚᱱ ᱧᱮᱞᱮᱫ ᱠᱟᱱ ᱜᱮᱭᱟ, ᱴᱟᱺᱰᱤ ᱛᱮ ᱞᱟᱹᱜᱤᱫ ᱡᱟᱭᱜᱟ ᱵᱟᱝ ᱠᱩᱞᱟᱹᱜ ᱠᱟᱱᱟ᱾ ᱢᱟᱨᱥᱟᱞ ᱞᱮᱱᱠᱷᱟᱱ ᱜᱮ ᱚᱠᱟ ᱥᱮᱫ ᱮᱢ ᱪᱟᱞᱟᱜᱼᱟ ᱴᱟᱺᱰᱤ ᱛᱮ ᱞᱟᱹᱜᱤᱫ? ᱚᱱᱟ ᱥᱛᱷᱤᱛᱤ ᱦᱩᱭᱩᱜ ᱠᱟᱱᱟ ᱵᱟᱡᱟᱨ ᱨᱮ᱾ ᱞᱮᱠᱤᱱ ᱟᱵᱚ ᱧᱮᱞ ᱢᱮ, ᱟᱨ ᱡᱟᱭᱜᱟ ᱨᱮᱱᱟᱜ ᱠᱤᱢᱚᱛ ᱮᱢ ᱵᱟᱲᱟᱭ ᱡᱚᱝ ᱠᱟᱱ ᱠᱷᱟᱡ, ᱟᱢ ᱵᱟᱡᱟᱨ ᱪᱟᱞᱟᱜ ᱢᱮ ᱟᱨ ᱢᱤᱫᱴᱮᱡ ᱫᱚᱠᱟᱱ ᱥᱟᱢᱟᱝ ᱨᱮ ᱟᱢᱟᱜ ᱜᱟᱹᱰᱤ ᱛᱤᱸᱜᱩ ᱞᱟᱜᱟᱭ ᱢᱮ, ᱢᱮᱛᱟᱢᱟᱭ, "ᱮᱭ, ᱟᱜᱮ ᱵᱟᱲᱦᱚ, ᱟᱜᱮ ᱵᱟᱲᱦᱚ", ᱦᱮᱸ ᱥᱮ ᱵᱟᱝ? ᱞᱮᱠᱤᱱ ᱟᱵᱚ ᱤᱱᱟᱹ ᱯᱷᱤᱨᱤ ᱯᱷᱤᱨᱤ ᱫᱩᱱᱤᱭᱟᱹ ᱵᱚᱱ ᱟᱹᱠᱷᱨᱤᱧ ᱜᱤᱰᱤ ᱠᱟᱜ ᱠᱟᱱᱟ᱾ ᱪᱮᱫ ᱱᱚᱣᱟ ᱫᱤᱥᱚᱢ ᱫᱚ ᱟᱵᱚ ᱫᱚ, ᱟᱵᱚᱨᱮᱱ ᱥᱟᱹᱦᱤᱫ ᱚᱠᱚᱭ ᱢᱮᱱᱟᱜ ᱠᱚ, ᱩᱱᱠᱩ ᱫᱚ ᱪᱮᱫ ᱟᱵᱚ ᱫᱚ ᱟᱹᱠᱷᱨᱤᱧ ᱞᱮᱠᱟ ᱞᱟᱹᱜᱤᱫ ᱠᱚ ᱵᱟᱧᱪᱟᱣ ᱫᱚᱦᱚ ᱠᱟᱫᱟ? ᱪᱮᱫ ᱩᱱᱠᱩ ᱠᱚ ᱜᱚᱡ ᱪᱟᱞᱟᱣᱮᱱ ᱪᱮᱫ ᱱᱚᱣᱟ ᱡᱟᱭᱜᱟ ᱫᱤᱠᱩ ᱴᱷᱮᱱ ᱟᱹᱠᱷᱨᱤᱧ ᱞᱟᱹᱜᱤᱫ? ᱥᱮ ᱟᱵᱚ ᱞᱟᱹᱜᱤᱫ ᱠᱚ ᱜᱚᱡ ᱪᱟᱞᱟᱣ ᱠᱟᱱᱟ ᱩᱱᱠᱩ? ᱩᱱᱠᱩ ᱟᱠᱚ ᱡᱤᱣᱤ ᱠᱚ ᱟᱞᱟᱭ ᱠᱮᱫᱟ, ᱱᱚᱣᱟ ᱫᱤᱥᱚᱢ ᱫᱩᱱᱤᱭᱟᱹ ᱠᱚ ᱵᱟᱧᱪᱟᱣ ᱠᱮᱫᱟ, ᱚᱱᱟ ᱤᱭᱟᱹᱛᱮ ᱟᱵᱚ ᱚᱲᱟᱜ ᱫᱩᱣᱟᱹᱨ ᱢᱮᱱᱟᱜ ᱛᱟᱵᱚᱱᱟ᱾ ᱟᱨ ᱱᱤᱛ ᱟᱵᱚ ᱵᱟᱵᱚ ᱵᱟᱧᱪᱟᱣ ᱞᱮᱠᱷᱟᱡ ᱫᱤᱥᱚᱢ ᱫᱩᱱᱤᱭᱟᱹ, ᱦᱤᱡᱩᱜ ᱠᱟᱱ ᱫᱤᱱ ᱨᱮ ᱫᱟᱨᱮ ᱵᱩᱴᱟᱹ ᱨᱮᱦᱚᱸ ᱞᱟᱭᱚᱠ ᱵᱟᱵᱚ ᱛᱟᱦᱮᱱᱟ᱾ ᱟᱵᱚ ᱞᱟᱜᱟ ᱧᱤᱨ ᱵᱚᱱᱟ ᱠᱚ ᱡᱟᱦᱟᱸ ᱴᱷᱮᱡ ᱜᱮ᱾ ᱵᱟᱡᱟᱨ ᱨᱮ ᱪᱟᱞᱟᱜ ᱢᱮ ᱟᱨ ᱢᱤᱫᱴᱮᱡ ᱫᱚᱠᱟᱱ ᱥᱟᱢᱟᱝ ᱨᱮ ᱜᱟᱹᱰᱤ ᱛᱤᱸᱜᱩ ᱞᱟᱜᱟᱭ ᱛᱟᱢ, ᱤᱧ ᱟᱜᱟᱨ ᱜᱟᱞᱟᱛ ᱤᱧ ᱨᱚᱲ ᱮᱫᱟ ᱛᱚ ᱚᱱᱟ ᱤᱧ ᱥᱚᱦᱢᱚᱛ ᱜᱮᱭᱟ, ᱤᱧ ᱚᱱᱟᱧ ᱟᱸᱜᱚᱪᱟ᱾ ᱞᱮᱠᱤᱱ ᱤᱧ ᱵᱩᱡᱷᱟᱹᱣ ᱮᱫᱟ ᱵᱚᱞᱮ ᱡᱟᱭᱜᱟ ᱨᱮᱱᱟᱜ ᱠᱤᱢᱚᱛ ᱪᱮᱫ ᱠᱟᱱᱟ, ᱟᱨ ᱟᱭᱢᱟ ᱦᱚᱲ ᱠᱚ ᱵᱩᱡᱷᱟᱹᱣ ᱮᱫᱟ᱾ ᱟᱨ ᱛᱤᱱᱟᱹᱜ ᱟᱞᱮ SCG ᱨᱮᱱ ᱜᱨᱩᱯ ᱚᱠᱟ ᱢᱮᱱᱟᱜ ᱛᱟᱞᱮ, ᱟᱹᱫᱤᱵᱟᱹᱥᱤ ᱪᱤᱨᱜᱟᱹᱞ ᱡᱩᱣᱟᱹᱱ ᱢᱤᱫᱴᱮᱡ ᱥᱚᱝᱜᱚᱴᱷᱚᱱ ᱠᱟᱱ ᱛᱟᱞᱮᱭᱟ, ᱟᱞᱮ ᱯᱩᱨᱟᱹ ᱞᱮ ᱴᱷᱟᱱ ᱪᱩᱠᱟᱹᱣ ᱠᱟᱫᱟ ᱵᱚᱞᱮ ᱡᱟᱦᱟᱸ ᱞᱮᱠᱟ ᱠᱟᱱ ᱜᱮ ᱯᱟᱹᱦᱤᱞ ᱨᱮ ᱡᱟᱭᱜᱟ ᱟᱹᱠᱷᱨᱤᱧ ᱵᱚᱱᱫ ᱦᱩᱭᱩᱜ ᱡᱟᱹᱨᱩᱲ ᱠᱟᱱᱟ, ᱛᱚᱵ ᱜᱮ ᱟᱵᱚᱣᱟᱜ ᱥᱚᱢᱟᱡᱽ ᱵᱟᱧᱪᱟᱜᱼᱟ᱾ ᱡᱟᱭᱜᱟ ᱵᱟᱝ ᱛᱟᱦᱮᱱ ᱛᱟᱢ ᱠᱷᱟᱡ ᱟᱢ ᱚᱠᱟᱨᱮᱢ ᱛᱟᱦᱮᱱᱟ? ᱩᱰᱟᱹᱣ ᱵᱟᱲᱟᱭᱟᱢ ᱪᱚᱴ ᱨᱮ᱾ ᱩᱰᱟᱹᱜ ᱪᱮᱬᱮ ᱦᱚᱸ ᱩᱱᱤ ᱡᱟᱭᱜᱟ ᱡᱟᱹᱨᱩᱲᱟᱭᱟ ᱟᱵᱚᱜ ᱞᱟᱹᱜᱤᱫ᱾ ᱞᱮᱠᱤᱱ ᱢᱤᱫ ᱫᱤᱱ ᱟᱵᱚ ᱚᱠᱟ ᱛᱮᱵᱚᱱ ᱪᱟᱞᱟᱜᱼᱟ? ᱚᱠᱟ ᱛᱮᱵᱚᱱ ᱪᱟᱞᱟᱜᱼᱟ? ᱞᱟᱹᱲᱦᱟᱹᱭ ᱦᱩᱭ ᱞᱮᱱᱠᱷᱟᱱ ᱟᱢ ᱚᱠᱟ ᱛᱮᱢ ᱪᱟᱞᱟᱜᱼᱟ? ᱦᱚᱲ ᱴᱷᱮᱱ ᱫᱟᱹᱲ ᱤᱫᱤᱭᱟ ᱥᱮ ᱫᱤᱠᱩ ᱴᱷᱮᱱ ᱫᱟᱹᱲ ᱤᱫᱤᱭᱟ? ᱚᱴᱳᱢᱮᱴᱤᱠ ᱜᱮ ᱦᱚᱲ ᱥᱮᱫ ᱮᱢ ᱫᱟᱹᱲᱟ᱾ ᱧᱮᱞ ᱢᱮ, ᱱᱚᱜᱼᱚ ᱱᱚᱝᱠᱟ ᱯᱟᱭᱫᱟᱜ ᱠᱟᱱᱟ ᱱᱤᱛᱚᱜ᱾ ᱟᱵᱚ ᱚᱱᱠᱟᱱ ᱠᱟᱛᱷᱟ ᱫᱚ ᱵᱟᱝ ᱠᱟᱱᱟ ᱵᱚᱞᱮ ᱮᱠᱫᱚᱢ ᱜᱚᱜᱚ ᱡᱚᱱᱟ ᱠᱚ ᱟᱹᱠᱷᱨᱤᱧᱚᱜ ᱠᱟᱱᱟ ᱱᱤᱛᱚᱜᱟᱜ ᱡᱩᱜᱽ ᱨᱮ᱾ ᱠᱞᱤᱭᱟᱨ ᱤᱧ ᱨᱚᱲ ᱮᱫᱟ ᱵᱚᱞᱮ ᱜᱚᱜᱚ ᱡᱚᱱᱟ ᱢᱟ ᱟᱵᱚᱣᱟᱜ ᱤᱡᱽᱡᱚᱛ ᱠᱚ ᱟᱹᱠᱷᱨᱤᱧᱮᱫ ᱠᱟᱱ ᱜᱮ, ᱥᱟᱶᱛᱮ ᱵᱟᱵᱟ ᱡᱚᱱᱟ ᱦᱚᱸᱠᱚ ᱟᱹᱠᱷᱨᱤᱧᱚᱜ ᱠᱟᱱᱟ᱾ ᱢᱮᱱᱢᱮ ᱪᱮᱫ ᱞᱮᱠᱟᱛᱮ? ᱱᱚᱝᱠᱟ ᱛᱮᱠᱚ ᱟᱹᱠᱷᱨᱤᱧᱚᱜ ᱠᱟᱱᱟ, ᱢᱤᱫ ᱵᱟᱨ ᱴᱟᱠᱟ ᱯᱚᱭᱥᱟᱭ ᱮᱢᱟᱣᱟᱫᱮᱭᱟ, ᱛᱚ ᱚᱠᱚᱭ ᱡᱟᱭᱜᱟ ᱵᱟᱭ ᱟᱹᱠᱷᱨᱤᱧᱟ, ᱥᱚᱲᱚᱠ ᱨᱮ ᱡᱟᱭᱜᱟ ᱢᱮᱱᱟᱜ ᱛᱟᱭᱟ, ᱩᱱᱤ ᱴᱷᱮᱱ 2-3 ᱥᱟᱞᱮ ᱟᱹᱪᱩᱨᱚᱜᱼᱟ, ᱮᱱᱨᱮᱦᱚᱸ ᱡᱟᱭᱜᱟᱭ ᱟᱹᱠᱷᱨᱤᱧ ᱦᱚᱪᱚᱭ ᱜᱮᱭᱟ, ᱦᱟᱺᱰᱤ ᱧᱩ ᱦᱚᱪᱚᱭᱮᱭᱟ, ᱡᱚᱢ ᱦᱚᱪᱚᱭᱮᱭᱟ, ᱫᱤᱱᱟᱹᱢ ᱦᱤᱞᱳᱜ ᱞᱮᱸᱡᱮᱨ ᱞᱮᱸᱡᱮᱨᱮ ᱜᱟᱞᱢᱟᱨᱟᱣᱟ, ᱞᱮᱠᱤᱱ ᱮ ᱟᱹᱠᱷᱨᱤᱧ ᱦᱚᱪᱚᱭ ᱜᱮᱭᱟ᱾ ᱢᱚᱛᱞᱚᱵ ᱩᱱᱤ ᱫᱚ ᱦᱟᱺᱰᱤ ᱥᱟᱯᱳᱨᱴᱟᱭ ᱠᱟᱱᱟ, ᱢᱚᱛᱞᱚᱵ ᱵᱟᱵᱟ ᱦᱚᱲ ᱦᱚᱸᱭ ᱟᱹᱠᱷᱨᱤᱧ ᱮᱱᱟ᱾ ᱟᱨ ᱦᱚᱲ ᱠᱚ ᱢᱮᱱᱫᱟ ᱵᱚᱞᱮ, ᱦᱮᱸ, ᱦᱟᱱᱠᱟ ᱨᱮᱞᱮ ᱮᱢᱟ ᱠᱚ ᱠᱟᱱᱟ, ᱱᱚᱝᱠᱟ ᱨᱮᱞᱮ ᱠᱟᱱᱟ᱾ ᱧᱮᱞ ᱢᱮ ᱵᱚᱭᱦᱟ, ᱟᱢ ᱢᱮᱱᱫᱟ ᱵᱚᱞᱮ ᱜᱤᱫᱽᱨᱟᱹᱭ ᱯᱟᱲᱦᱟᱜ ᱠᱟᱱ ᱛᱤᱧᱟ, ᱱᱚᱸᱰᱮᱱᱟᱜ ᱡᱟᱭᱜᱟᱧ ᱟᱹᱠᱷᱨᱤᱧ ᱞᱮᱠᱷᱟᱡ ᱩᱱᱤ ᱜᱤᱫᱽᱨᱟᱹᱧ ᱯᱟᱲᱦᱟᱣ ᱦᱚᱪᱚᱭᱟ, ᱥᱤᱠᱪᱷᱤᱛᱚᱜ ᱛᱤᱧᱟᱭ᱾ ᱛᱚ ᱢᱤᱫ ᱫᱤᱱ ᱦᱤᱞᱳᱜ ᱟᱢᱨᱮᱱ ᱜᱤᱫᱽᱨᱟᱹ ᱱᱚᱠᱨᱤ ᱵᱟᱭ ᱧᱟᱢ ᱞᱮᱠᱷᱟᱡ ᱪᱮᱫ ᱪᱤᱠᱟᱹᱭᱟ ᱵᱟᱲᱟᱭᱟᱢ? ᱩᱱᱤ ᱜᱤᱫᱽᱨᱟᱹ ᱦᱚᱸ ᱡᱟᱭᱜᱟᱭ ᱟᱹᱠᱷᱨᱤᱧᱟ ᱟᱨ ᱟᱡᱨᱮᱱ ᱜᱤᱫᱽᱨᱟᱹᱭ ᱯᱟᱲᱦᱟᱣ ᱦᱚᱪᱚᱭᱟ᱾ ᱛᱚ ᱦᱤᱡᱩᱜ ᱠᱟᱱ ᱨᱮ ᱡᱟᱭᱜᱟ ᱛᱤᱱᱟᱹᱜ ᱥᱟᱨᱵᱟ? ᱟᱢ ᱢᱮᱱᱫᱟ ᱱᱤᱛᱚᱜ 3%, 5% ᱤᱧ ᱮᱢᱚᱜ ᱠᱟᱱᱟ, ᱛᱚ 5% ᱜᱮ ᱵᱟᱨ ᱯᱤᱲᱦᱤ ᱠᱚ ᱟᱹᱠᱷᱨᱤᱧ ᱞᱮᱠᱷᱟᱱ ᱛᱤᱱᱟᱹᱜ ᱯᱟᱨᱥᱮᱱᱴ ᱪᱟᱞᱟᱜ ᱠᱟᱱᱟ? 15% ᱪᱟᱞᱟᱜ ᱠᱟᱱᱟ, 10% ᱪᱟᱞᱟᱜ ᱠᱟᱱᱟ ᱵᱟᱨ ᱯᱤᱲᱦᱤ ᱠᱚ ᱟᱹᱠᱷᱨᱤᱧ ᱞᱮᱠᱷᱟᱱ, ᱯᱮ ᱯᱤᱲᱦᱤ ᱠᱚ ᱟᱹᱠᱷᱨᱤᱧ ᱞᱮᱠᱷᱟᱱ 15%᱾ ᱛᱚ ᱡᱟᱭᱜᱟ ᱫᱚ ᱚᱠᱟᱛᱮ ᱪᱟᱞᱟᱜᱼᱟ? ᱦᱚᱲ ᱫᱚᱵᱚᱱ ᱥᱟᱸᱜᱮᱜᱼᱟ᱾ ᱱᱤᱛᱚᱜ ᱢᱟᱱ ᱞᱮ ᱟᱢᱨᱮᱱ ᱜᱤᱫᱽᱨᱟᱹ ᱵᱟᱹᱱᱩᱜ ᱠᱚᱣᱟ, ᱛᱚ ᱦᱤᱡᱩᱜ ᱠᱟᱱ ᱨᱮ ᱢᱤᱫᱴᱮᱱ ᱢᱮᱱᱟ ᱠᱚᱲᱟ, ᱟᱫᱚᱢ ᱦᱚᱲ ᱠᱚ ᱢᱮᱱᱟ ᱪᱮᱫ ᱢᱤᱫᱴᱮᱱ ᱜᱮᱛᱤᱧᱟ ᱠᱚᱲᱟ᱾ ᱛᱚ ᱱᱤᱛᱚᱜ ᱢᱤᱫᱴᱮᱱ ᱜᱮᱛᱟᱢᱟᱭ ᱠᱚᱲᱟ, ᱟᱢ ᱞᱤᱠᱷᱤᱛ ᱮᱢ ᱮᱢ ᱫᱟᱲᱮᱭᱟᱹᱧᱟ ᱵᱚᱞᱮ ᱦᱤᱡᱩᱜ ᱠᱟᱱ ᱫᱤᱱ ᱨᱮ ᱟᱢᱨᱮᱱ ᱠᱚᱲᱟ ᱨᱮᱱ ᱪᱮᱫ ᱢᱤᱫᱴᱮᱱ ᱜᱮ ᱠᱚᱲᱟ ᱠᱚ ᱦᱩᱭᱩᱜᱼᱟ? ᱵᱟᱢ ᱨᱚᱲ ᱫᱟᱲᱮᱭᱟᱜᱼᱟ, ᱦᱚ ᱥᱟᱠᱛᱟ ᱯᱟᱥᱮᱡ ᱯᱟᱸᱪᱴᱤ ᱜᱟᱱ ᱠᱚᱲᱟ ᱠᱚ ᱦᱩᱭᱮᱱ᱾ ᱛᱚ ᱩᱱ ᱡᱚᱠᱷᱚᱱ ᱦᱟᱹᱴᱤᱧᱚᱜᱼᱟ ᱥᱮ ᱵᱟᱝ ᱡᱟᱭᱜᱟ? ᱦᱟᱹᱴᱤᱧᱚᱜᱼᱟ᱾ ᱟᱯᱱᱟᱨ ᱨᱮᱱ ᱵᱚᱭᱦᱟ ᱞᱟᱹᱜᱤᱫ ᱫᱚ ᱧᱮᱞ ᱠᱚᱢ, ᱟᱵᱚ ᱦᱚᱲ ᱦᱚᱯᱚᱱ ᱤᱱᱟᱹᱜ ᱵᱚᱱ ᱵᱚᱠᱟ ᱜᱮᱭᱟ᱾ ᱟᱯᱱᱟᱨ ᱨᱮᱱ ᱵᱚᱭᱦᱟ ᱞᱟᱹᱜᱤᱫ ᱫᱚ ᱰᱮ ᱰᱮ ᱥᱤᱢᱟᱹᱭ ᱥᱤ ᱵᱟᱹᱲᱛᱤ ᱞᱮᱛᱟᱢ ᱠᱷᱟᱡ ᱥᱮᱢ ᱥᱤ ᱵᱟᱹᱲᱛᱤ ᱞᱮᱛᱟᱭ ᱠᱷᱟᱡ ᱟᱜ ᱥᱟᱨ ᱥᱟᱵ ᱠᱟᱛᱮ ᱫᱟᱹᱲ ᱤᱫᱤᱭ ᱢᱟ᱾ ᱞᱮᱠᱤᱱ ᱩᱱᱠᱩ ᱫᱤᱠᱩ ᱡᱟᱹᱛ, ᱩᱱᱠᱩ ᱮᱴᱟᱜ ᱯᱚᱨ ᱡᱟᱹᱛ ᱟᱵᱚᱣᱟᱜ ᱡᱟᱭᱜᱟ ᱤᱱᱟᱹᱜ ᱠᱚ ᱞᱤᱞᱟᱹᱢ ᱜᱤᱰᱤ ᱠᱟᱜ ᱠᱟᱱ, ᱠᱚᱭ ᱞᱩᱛᱩᱨ ᱜᱮ ᱵᱟᱹᱱᱩᱜ ᱛᱟᱠᱚᱣᱟ, ᱢᱮᱫ ᱞᱩᱛᱩᱨ ᱜᱮ ᱵᱟᱹᱱᱩᱜ ᱛᱟᱠᱚᱣᱟ᱾ ᱪᱤᱠᱟᱹᱭᱟᱢ ᱟᱨ ᱨᱚᱲ ᱠᱟᱛᱮ? ᱤᱧ ᱨᱚᱲ ᱠᱟᱛᱮ ᱵᱟᱝ ᱦᱩᱭᱩᱜᱼᱟ᱾ ᱛᱚ ᱤᱧ ᱨᱚᱲ ᱠᱟᱛᱮ ᱵᱟᱝ ᱦᱩᱭᱩᱜᱼᱟ, ᱯᱨᱚᱛᱮᱠ ᱦᱚᱲ ᱱᱚᱣᱟ ᱵᱚᱱ ᱦᱩᱫᱤᱥ ᱞᱮᱠᱷᱟᱱ ᱟᱵᱚᱣᱟᱜ ᱥᱟᱱᱛᱟᱞ ᱥᱚᱢᱟᱡᱽ ᱫᱚ ᱰᱩᱵᱟᱹᱜ ᱨᱮᱜᱮ ᱪᱟᱞᱟᱜᱼᱟ᱾ ᱟᱨ ᱢᱤᱫ ᱫᱤᱱ ᱦᱤᱞᱳᱜ ᱦᱚᱲ ᱵᱚᱱ ᱟᱫᱚᱜᱼᱟ, ᱥᱟᱱᱛᱟᱞ ᱥᱚᱢᱟᱡᱽ ᱟᱹᱨᱤᱪᱟᱹᱞᱤ ᱡᱚᱛᱚ ᱟᱫᱚᱜᱼᱟ᱾ ᱱᱤᱛᱚᱜ ᱱᱟᱦᱮᱞ ᱟᱫᱚᱜ ᱨᱮ ᱢᱮᱱᱟᱜᱼᱟ, ᱟᱵᱚᱣᱟᱜ ᱛᱩᱠ ᱟᱫᱚᱜ ᱠᱟᱱᱟ, ᱟᱵᱚᱣᱟᱜ ᱰᱷᱤᱝᱠᱤ ᱟᱫᱚᱜ ᱠᱟᱱᱟ, ᱦᱚᱲ ᱦᱚᱯᱚᱱ ᱦᱚᱸᱵᱚᱱ ᱟᱫᱚᱜᱼᱟ᱾ ᱢᱤᱫᱴᱮᱱ ᱥᱤᱥᱟ ᱵᱷᱤᱛᱨᱤ ᱠᱚ ᱫᱚᱦᱚ ᱠᱟᱵᱚᱱᱟ ᱦᱤᱡᱩᱜ ᱠᱟᱱ ᱫᱤᱱ ᱨᱮ, ᱟᱨ ᱠᱚ ᱢᱮᱱᱟ ᱵᱚᱞᱮ ᱥᱟᱱᱛᱟᱞ ᱫᱚ ᱱᱚᱜᱼᱚ ᱱᱚᱝᱠᱟ ᱠᱚ ᱛᱟᱦᱮᱸ ᱠᱟᱱᱟ᱾ ᱟᱹᱫᱤᱵᱟᱹᱥᱤ ᱪᱤᱨᱜᱟᱹᱞ ᱡᱩᱣᱟᱹᱱ ᱨᱮ